ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱚᱧᱪᱚᱠᱳᱴᱤ ᱢᱚᱦᱟᱵᱤᱫᱽᱫᱟᱞᱚᱭ ᱨᱮ NSS volunteer ᱯᱟᱹᱴᱷᱩᱣᱟᱹ ᱠᱚ ᱟᱛᱮ ᱥᱚᱱᱛᱚᱨᱟᱱᱟᱜ ᱠᱟᱹᱢᱤ ᱦᱚᱨᱟ᱾ ᱥᱚᱨᱚᱥᱚᱛᱤ ᱵᱚᱸᱜᱟ ᱨᱮ ᱢᱚᱱᱛᱨᱤ ᱟᱛᱟᱝ ᱫᱟᱨᱟᱢ, ᱵᱚᱸᱜᱟ ᱠᱟᱹᱢᱤ ᱦᱚᱨᱟ ᱩᱰᱷᱟᱹᱣ, ᱨᱮᱜᱽᱲᱟ ᱴᱟᱢᱟᱠ ᱛᱷᱟᱭᱩ, ᱜᱷᱩᱲᱤ ᱨᱩ ᱛᱟᱞᱟᱛᱮ ᱯᱚᱥᱪᱤᱢ ᱢᱮᱫᱽᱱᱤᱯᱩᱨ ᱨᱮᱱᱟᱜ ᱪᱚᱠᱛᱟᱨᱤᱱᱤ ᱟᱹᱛᱩ ᱨᱮ᱾ ᱢᱟᱱᱚᱛᱟᱱᱤ ᱢᱩᱠᱷᱭᱚᱢᱚᱱᱛᱨᱤᱭᱟᱜ ᱠᱟᱛᱷᱟ ᱞᱮᱠᱟᱛᱮ 3 ᱛᱟᱹᱨᱤᱠᱷ ᱠᱷᱚᱱ ᱥᱠᱩᱞ ᱡᱷᱤᱡ ᱨᱮᱱᱟᱜ ᱠᱟᱛᱷᱟ᱾ ᱴᱷᱤᱠ ᱚᱱᱠᱟ ᱜᱮ ᱯᱟᱨᱚᱢᱮᱱ 3 ᱯᱷᱮᱵᱽᱨᱩᱣᱟᱨᱤ 2022 ᱵᱨᱤᱦᱚᱥᱯᱚᱛᱤᱵᱟᱨ ᱯᱩᱨᱩᱞᱤᱭᱟᱹ ᱡᱮᱞᱟ ᱨᱮᱱᱟᱜ ᱱᱤᱛᱩᱲᱤᱭᱟᱹ ᱵᱞᱚᱠ ᱮᱞᱟᱠᱟ ᱨᱮᱱᱟᱜ ᱵᱚᱨᱛᱚᱲᱤᱭᱟᱹ ᱦᱟᱭ ᱥᱠᱩᱞ ᱨᱮ ᱯᱚᱧᱪᱚᱠᱳᱴᱤ ᱢᱚᱦᱟᱵᱤᱫᱽᱫᱟᱞᱚᱭ ᱥᱚᱨᱵᱚᱨᱤ NSS volunteer ᱯᱟᱹᱴᱷᱩᱣᱟᱹ ᱠᱚ ᱟᱛᱮᱫ NSS ᱟᱨ SBCC UNICEF ᱨᱮᱱ ᱢᱟᱪᱮᱛ ᱠᱚ ᱟᱛᱮᱫ ᱢᱤᱫ ᱥᱚᱱᱛᱚᱨ ᱨᱮᱱᱟᱜ ᱠᱟᱹᱢᱤ ᱦᱚᱨᱟ ᱨᱮᱱᱟᱜ ᱯᱨᱳᱜᱨᱟᱢ ᱠᱚ ᱠᱚᱨᱟᱣ ᱠᱮᱫᱟ᱾ ᱚᱱᱟᱜᱮ ᱠᱟᱹᱴᱤᱡ ᱵᱚᱱ ᱧᱮᱞ ᱞᱮᱜᱮ᱾ ᱯᱩᱨᱩᱞᱤᱭᱟᱹ ᱡᱮᱞᱟ ᱱᱤᱛᱩᱲᱤᱭᱟᱹ ᱮᱞᱟᱠᱟ ᱠᱷᱚᱱ ᱥᱟᱹᱜᱩᱱ ᱠᱷᱚᱵᱚᱨᱤᱭᱟᱹ ᱞᱳᱠᱮᱱᱫᱨᱚ ᱥᱚᱨᱮᱱᱟᱜ ᱨᱤᱯᱳᱨᱴ᱾ ছেলে না মেয়ে? ওর পরিবার নেই? তাহলে সবই করতে পারে? তাহলে তফাৎ আছে কি কোনো আমাদের? আমাদের এখানে তফাৎ আছে? আজকে আমরা এসেছি বরতড়িয়া স্কুলে। একটা কর্মশালা চলছে, যেটা আমরা দেখতে পাচ্ছি এখানে যে কর্মশালাটা চলছিল। আচ্ছা, আমরা এখানে পেয়েছি এই স্কুলেরই কিংবা আমাদের সামনে যে আছে পঞ্চকোট মহাবিদ্যালয়, সেখানের একজন স্যারকে, যিনি হচ্ছেন সরেশ সেন, তাকে আমরা পেয়েছি। তাকে আমরা জিজ্ঞেস করে নেব যে এই কর্মশালাটা কেন করা হচ্ছে কিংবা কী জিনিসটা। আচ্ছা স্যার, আপনি একটু বলুন যে এই কর্মশালাটা কী এবং কেন করা হচ্ছে? মূলত এটা পশ্চিমবঙ্গ সরকারের অধীনস্থ ডিস্ট্রিক্ট সেল, এটা সোশ্যাল বিহেভিয়ার চেঞ্জ কমিউনিকেশনের যৌথ উদ্যোগে পুরো পুরুলিয়া জেলার বিভিন্ন কলেজে এই কর্মশালা, প্রশিক্ষণ কর্মশালা অনুষ্ঠিত হচ্ছে। এটা মূলত সচেতনতামূলক একটা কর্মসূচি। আমরা এখানে প্রায় 40 থেকে 45 জন ছেলে মেয়ে, মূলত SC ST ছেলে মেয়েদেরকে আমরা ইনভলভ করেছি এবং তারা এখানে প্রশিক্ষণ নিচ্ছে। ডিস্ট্রিক্ট সেল এবং ডিএম অফিসের যৌথ উদ্যোগে এই কর্মশালা অনুষ্ঠিত হচ্ছে। এই কর্মশালার মাধ্যমে সচেতনতামূলক প্রচার অভিযান শুরু হবে। ডোর টু ডোর বিভিন্ন অ্যাডপ্টেড ভিলেজে, বিভিন্ন ভিলেজে। এর ফলে আমাদের মূলত ছেলেমেয়েরা যেমন আমাদের ভলেন্টিয়াররা উপকৃত হবে, সাথে সাথে আমাদের পরিবেশ, পরিবার এবং সমাজ সচেতন হবে। এটাই আমাদের মুখ্য উদ্দেশ্য। আচ্ছা, এখানে যে দেখলাম, এখানে কারা কারা এসছিলেন? এখানে এসছিলেন আমাদের ডিস্ট্রিক্ট এসবিসিসি সেলের কর্মকর্তারা এবং আমি ছিলাম পঞ্চকোট মহাবিদ্যালয়ের এনএসএসের প্রোগ্রাম অফিসার হিসেবে, এনএসএস ইউনিট 3-র, এবং আমার পঞ্চকোট মহাবিদ্যালয়ের বিভিন্ন এনএসএস ভলেন্টিয়াররা ইউনিট 3-র। আচ্ছা স্যার, এই যে প্রোগ্রামটা করলেন, যেটা বলছেন এসটি এসসিদের প্রোগ্রামটা, আচ্ছা, এটা কতখানি ইমপ্রুভ করা যায় তা নিয়ে আপনারা কি ভাবছেন? এটা যাতে আমাদের এখনও অনেক সচেতনতার অভাব রয়েছে, এই জন্যেই আমরা মূলত আমরা বেছে নিয়েছি এসসি এসটি সম্প্রদায়ের ভলেন্টিয়ারদেরকেই, কারণ তাদের মধ্যেও সচেতনতাটা আরও ব্যাপকভাবে যাতে বিস্তার লাভ করে, সেই জন্য এদেরকে এই প্রশিক্ষণ কর্মসূচিতে ইনভলভমেন্ট করা এবং তারা তাদের নিজেদের পরিবারের লোককেও যাতে বোঝাতে পারে, সেই জন্যই আমাদের এই কর্মসূচি। আচ্ছা, ঠিক আছে, নমস্কার। ধন্যবাদ। ᱛᱮᱦᱮᱧ ᱫᱚ 5 ᱯᱷᱮᱵᱽᱨᱩᱣᱟᱨᱤ 2022, ᱥᱟᱹᱜᱩᱱ ᱥᱨᱤ ᱯᱚᱧᱪᱚᱢᱤ ᱢᱮᱱᱫᱚ ᱵᱤᱫᱽᱫᱟ ᱫᱮᱵᱤ ᱵᱚᱸᱜᱟ ᱟᱭᱳ ᱥᱚᱨᱚᱥᱚᱛᱤ ᱵᱚᱸᱜᱟ ᱫᱮᱵᱟ ᱥᱮᱵᱟ ᱨᱮᱱᱟᱜ ᱫᱤᱱᱟᱹᱢ ᱠᱟᱱᱟ᱾ ᱯᱚᱥᱪᱤᱢ ᱢᱮᱫᱽᱱᱤᱯᱩᱨ ᱡᱮᱞᱟ ᱥᱟᱞᱵᱚᱱᱤ ᱨᱮ ᱢᱮᱱᱟᱜ ᱪᱚᱠ ᱛᱟᱨᱤᱱᱤ ᱟᱛᱩ ᱵᱮᱞᱛᱚᱞᱟ ᱥᱚᱨᱚᱥᱚᱛᱤ ᱵᱚᱸᱜᱟ ᱠᱩᱢᱩᱴᱟᱜ ᱥᱟᱯᱴᱟᱣ ᱛᱮ ᱥᱚᱨᱚᱥᱚᱛᱤ ᱵᱚᱸᱜᱟ ᱩᱰᱷᱟᱹᱣ ᱟᱠᱷᱲᱟ ᱨᱮ ᱯᱚᱥᱪᱤᱢ ᱵᱟᱝᱞᱟ ᱥᱚᱨᱠᱟᱨᱤ ᱠᱷᱩᱫᱨᱚ ᱟᱨ ᱠᱩᱴᱤᱨ ᱥᱤᱞᱯᱚ ᱯᱨᱚᱛᱤᱢᱚᱱᱛᱨᱤ ᱟᱨ ᱥᱟᱞᱵᱚᱱᱤ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱥᱨᱤᱠᱟᱱᱛᱚ ᱢᱟᱦᱟᱛᱚ ᱥᱟᱱᱛᱟᱲ ᱦᱚᱯᱚᱱᱟᱜ ᱨᱩ ᱥᱟᱯᱟᱵ ᱴᱟᱢᱟᱠ ᱨᱮᱜᱽᱲᱟ ᱴᱷᱟᱭᱩ ᱜᱷᱩᱲᱤ ᱨᱩ ᱛᱟᱞᱟᱛᱮ ᱟᱨ ᱥᱟᱱᱛᱟᱲ ᱟᱭᱳ ᱦᱚᱲ ᱠᱚ ᱥᱟᱹᱜᱩᱱ ᱴᱷᱤᱞᱤ ᱫᱤᱯᱤᱞ ᱠᱟᱛᱮ ᱮᱱᱮᱡ ᱮᱱᱮᱡ ᱛᱮᱠᱚ ᱫᱟᱨᱟᱢ ᱫᱟᱜ ᱤᱫᱤ ᱠᱮᱫᱮᱭᱟ ᱥᱚᱨᱚᱥᱚᱛᱤ ᱵᱚᱸᱜᱟ ᱵᱮᱱᱟᱣ ᱢᱮᱲ ᱢᱩᱴᱷᱟᱹᱱ ᱫᱚᱦᱚ ᱢᱮᱱᱟᱜ ᱢᱮᱞᱟᱝᱠᱤ ᱴᱷᱮᱱ᱾ ᱚᱱᱠᱟᱜᱮ ᱢᱚᱱᱛᱨᱤᱭᱟᱜ ᱛᱤ ᱛᱮ ᱵᱤᱫᱽᱫᱟ ᱫᱮᱵᱤ ᱵᱚᱸᱜᱟ ᱟᱭᱳ ᱥᱚᱨᱚᱥᱚᱛᱤ ᱵᱚᱸᱜᱟ ᱫᱮᱵᱟ ᱥᱮᱵᱟ ᱠᱟᱹᱢᱤ ᱦᱚᱨᱟ ᱥᱟᱹᱜᱩᱱ ᱩᱰᱷᱟᱹᱣ ᱚᱠᱛᱚ ᱦᱚᱸ ᱴᱟᱢᱟᱠ ᱨᱮᱜᱽᱲᱟ ᱴᱷᱟᱭᱩ ᱜᱷᱩᱲᱤ ᱨᱩ ᱛᱮ ᱫᱩᱞᱫᱩᱞᱟᱹᱣ ᱫᱩᱞᱠᱟᱹᱣ ᱨᱟᱠᱟᱵ ᱮᱱᱟ ᱥᱚᱨᱚᱥᱚᱛᱤ ᱵᱚᱸᱜᱟ ᱴᱷᱟᱶ᱾ ᱥᱮᱴᱮᱨ ᱞᱮᱱ ᱥᱟᱱᱟᱢ ᱦᱚᱲ ᱜᱮ ᱟᱹᱰᱤ ᱠᱩᱥᱤ ᱨᱟᱹᱥᱠᱟᱹ ᱨᱮᱠᱚ ᱵᱩᱡᱷᱟᱹᱣ ᱠᱮᱫᱟ᱾ ᱱᱤᱛᱚᱜ ᱫᱮᱞᱟ ᱵᱚᱱ ᱥᱚᱨᱚᱥᱚᱛᱤ ᱵᱚᱸᱜᱟ ᱫᱮᱵᱟ ᱥᱮᱵᱟ ᱠᱟᱹᱢᱤ ᱦᱚᱨᱟ ᱮᱛᱚᱦᱚᱵ ᱫᱟᱨᱟᱢ ᱫᱟᱜ ᱨᱮᱱᱟᱜ ᱪᱚᱞᱚᱱ ᱪᱤᱛᱟᱹᱨ ᱟᱨ ᱚᱠᱚᱭ ᱠᱚ ᱪᱮᱫ ᱠᱚᱠᱚ ᱞᱟᱹᱭ ᱟᱠᱟᱫᱟ, ᱚᱱᱟ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ মহাশয়, সঙ্গে আছেন আমাদের শ্রদ্ধেয় শিক্ষক অশ্বিনী সিংহ মহাপাত্র। আমাদের মন্ত্রী মহাশয় কিছু বলবেন। হ্যালো, হ্যালো। চত্রায়নী দক্ষিণপাড়া বেলতলা কমিটির উদ্যোগে যে বিশাল সরস্বতী পুজোকে আয়োজন করেছে, সেসব কমিটির ছেলেদের কাছে আমরা কৃতজ্ঞ এবং খুব ভালোভাবে পুজোকে করছে, এই জন্য আমরা মন্ত্রী মহাশয়কে পেয়েছি, ওনাকে কিছু বলার জন্য আহ্বান করছি। আজ সরস্বতী পূজা। প্রায় প্রত্যেকটা গ্রামেই দুটো তিনটে করে, আরও বেশি যে কম নেই। কাল থেকেই আমাদের এই যেমন দুর্গা পূজা, কালী পূজা, অন্যান্য পূজা হয়, সরস্বতী পূজাকেও এখন আড়ম্বর আকারে উদ্বোধনী অনুষ্ঠান এবং ছোট ছোট ছেলে মেয়েদের অত্যন্ত আনন্দ এবং শ্রদ্ধা, ভক্তি এবং সম্প্রীতির সামাজিক বন্ধন এবং উৎসব, শ্রদ্ধা ভক্তি বোধের একটা কর্মক্ষেত্র, কার্যক্রম হলো এই সরস্বতী পূজা। আমাদের এই বেলতলা কমিটি, চত্রায়নী, এই পাশের পাড়া, আমাদের সবাই, ছোট ছোট বাচ্চারা নয়, আমরা বড়রাও সবাই বাচ্চাদের মধ্যে শ্রদ্ধা ভক্তি বোধ যাতে তৈরি হয়, যাতে আবেগ এবং বিবেক তৈরি হয়, যাতে আমরা ভালো মানুষ হয়, লেখাপড়া শিখে বড় হতে পারি, তার জন্য আমরা বিদ্যার দেবী সরস্বতীর আরাধনা করে ছোট ছেলে মেয়েদের মধ্যে সেই বোধ এবং বোধগম্য আবেগ এবং বিবেক, এবং নীতি নৈতিকতা, চিন্তা চেতনা, মনুষ্যত্ব, সামাজিকতা আমরা শেখাই, যার থেকে আমাদের আগ্রহ, সন্তুষ্টি, তৃপ্তি, ভক্তিবোধ আমাদের তৈরি হয়। আমার খুব ছোটবেলার কথা মনে আসছে। আমরা যখন 5-6-এ পড়তাম, তখন এত আড়ম্বর, এত পয়সা কড়ি ছিল না। আমরা গ্রামে গ্রামে এই পূজাকে কেন্দ্র করে আমরা চাল পয়সা কালেকশন করতে যেতাম। এবং আমাদের সেই গান এখনো মনে আছে যে মাগেতে সারদা পুজিব সারদা। এই যে গান, এরকম যে আমাদের কার্যক্রম ছিল, সারদা পুজিলে কি হবে, এই সমস্ত যে আমাদের কার্যক্রম ছিল মুখস্থ আছে এখনো। সেই কার্যক্রমের মাধ্যমে আমরা গ্রামের সব ছেলেরা প্রায় আপনাদের পূজা কত বছর হলো? 15 বছর হচ্ছে। 15 বছর? 15 বছর। আচ্ছা, এই যে মা সরস্বতীর আরাধনার সাথে সাথে আর আপনার কি কি কর্মসূচি নিয়ে থাকেন? কর্মসূচি বলতে এমনি ক্লাবের ছেলেদের মধ্যে আজকে তো খিচুড়ি ফিচুড়ি, মানে রান্না টান্না করে খাওয়া দাওয়া করবে, দুস্থ মানুষদেরও তো ফল টল কিছু বিতরণ করবে, ঠিক আছে? এইগুলোই আজ ছোটোর উপরে হচ্ছে তো, সমস্ত বেকার ছেলেরাই করে তো, বাড়ি থেকে সামান্য সামান্য পয়সা চাঁদা আর নিয়ে এসেই করে পুজোগুলো। আমরা আজকে আপনাদের পূজা প্রাঙ্গণে এসে অন্য একটা স্বাদ অনুভব করলাম, সেটা হচ্ছে আপনার ধামসা মাদল বাজিয়ে পূজার অনুষ্ঠান সূচনা করলেন কেন? হ্যাঁ, এটা হচ্ছে এই পাড়াটার সামনে আমাদের একটা আদিবাসী পাড়া আছে এবং ওই আদিবাসী পাড়াতে ওদেরই একটা নাচের টিম আছে। এরা নানা রকম জায়গায় গিয়ে মানে নৃত্য বা এই বাজনাগুলো প্রদর্শন করে। আর ওরা এবারে স্বেচ্ছায় নিজেরাই, এই যেহেতু মন্ত্রী আসবে বলে খবর পেয়েছে, সেই জন্য নিজেরাই উদ্যোগ নিয়েই সেজে টেজে ওরা এই ধামসা মাদল বাজিয়ে মন্ত্রীকে স্বাগত জানাবে। আচ্ছা, একটু এটা বলি যে এটা আপনার তো খোল কীর্তন কিংবা ব্যান্ড পার্টিও করতে পারতেন, কিন্তু এটা ঠিকই আছে। না, ব্যাপারটা হচ্ছে যেহেতু এই গ্রামের মধ্যে বা এই পাড়ার মধ্যে যেহেতু আদিবাসী পাড়াটা আছে, আমাদের সঙ্গে মানে আদিবাসী প্লাস বাঙালিদের মধ্যে একটা ওতপ্রোত সম্পর্ক আছে এবং মধুর সম্পর্ক আছে, সেই জন্যই আমরা ওটাকে বেশি গুরুত্ব দিলাম, যাতে সম্পর্কটা আমাদের আরও ভালো মানে বন্ধনে মানে বাঁধতে পারি। আচ্ছা, আপনার পূজা কমিটির নাম কি? বেলতলা পূজা কমিটি, বেলতলা সরস্বতী পূজা কমিটি। আপনার নাম? আমার নাম পঞ্চানন সিং। পূজা কমিটির আপনি? সভাপতি। ᱤᱧᱴᱷᱮᱱ, ᱜᱚᱢᱠᱮ, ᱟᱢᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱥᱩᱱᱤᱞ ᱥᱚᱨᱮᱱ᱾ ᱟᱪᱪᱷᱟ᱾ ᱟᱨ ᱟᱹᱞᱤᱧ ᱫᱚ ᱟᱛᱳ ᱛᱟᱹᱞᱤᱧ ᱫᱚ ᱵᱟᱢᱲᱮ ᱜᱷᱩᱴᱩ, ᱦᱮᱸ᱾ ᱪᱚᱠᱛᱟᱨᱤᱱᱤ᱾ ᱦᱮᱸ᱾ ᱟᱨ ᱟᱹᱞᱤᱧ ᱫᱚ ᱪᱚᱠᱛᱟᱨᱤᱱᱤ ᱟᱹᱫᱤᱵᱟᱹᱥᱤ ᱡᱩᱣᱟᱹᱱ ᱜᱟᱶᱛᱟ ᱯᱟᱦᱴᱟ ᱠᱷᱚᱱᱟᱜ ᱱᱚᱣᱟ ᱫᱩᱨᱜᱟᱹ, ᱥᱚᱨᱤ, ᱱᱚᱣᱟ ᱥᱚᱨᱚᱥᱚᱛᱤ ᱯᱩᱡᱟᱹ ᱢᱚᱱᱰᱚᱯ ᱨᱮ ᱟᱞᱮ ᱫᱚ ᱱᱮᱣᱛᱟ ᱠᱚ ᱮᱢᱟᱫ ᱞᱮᱛᱮ ᱱᱮᱣᱛᱟ ᱤᱫᱤ ᱞᱮᱫ ᱞᱮᱭᱟ ᱠᱚ᱾ ᱟᱨ ᱟᱹᱞᱤᱧ ᱫᱚ ᱚᱱᱟᱛᱮ ᱴᱤᱢ ᱞᱤᱧ ᱤᱫᱤ ᱞᱮᱫ ᱛᱟᱦᱮᱸᱫ ᱚᱱᱟ ᱩᱱᱠᱩᱣᱟᱜ ᱮᱱᱮᱡ ᱥᱮᱨᱮᱧ ᱥᱮ ᱢᱚᱱᱛᱨᱤ ᱫᱟᱨᱟᱢ ᱞᱟᱹᱜᱤᱫ ᱠᱷᱟᱹᱛᱤᱨ᱾ ᱚᱱᱟ ᱠᱷᱟᱹᱛᱤᱨ ᱛᱮ᱾ ᱟᱪᱪᱷᱟ, ᱱᱚᱜᱼᱚᱭ ᱡᱮ ᱠᱚ ᱢᱮᱱ ᱮᱫᱟ ᱥᱚᱨᱚᱥᱚᱛᱤ ᱵᱚᱸᱜᱟ ᱫᱚ ᱦᱟᱸᱜ ᱟᱵᱚᱣᱟᱜ ᱫᱚ ᱵᱟᱝ ᱠᱟᱱᱟ, ᱟᱫᱚ ᱱᱚᱜᱼᱚᱭ ᱚᱸᱰᱮ ᱱᱟᱦᱟᱜ ᱟᱵᱚᱣᱟᱜ ᱱᱚᱜᱼᱚᱭ ᱛᱩᱢᱫᱟᱜ ᱴᱟᱢᱟᱠ ᱨᱩ ᱪᱮᱫ ᱞᱮᱠᱟ ᱡᱩᱛᱩᱜ ᱠᱟᱱ ᱛᱟᱵᱚᱱᱟ ᱥᱮ ᱵᱟᱝᱟ, ᱚᱱᱟ ᱠᱟᱹᱴᱤᱡ᱾ ᱟᱫᱚ ᱟᱹᱞᱤᱧᱟᱜ ᱢᱚᱱᱮ ᱛᱮᱫᱚ ᱱᱚᱝᱠᱟᱭ ᱞᱟᱹᱭᱟ, ᱟᱭᱳ ᱫᱚ ᱨᱩ, ᱠᱤᱱᱛᱩ ᱟᱭᱳ ᱫᱚ ᱢᱤᱫᱴᱟᱝ ᱵᱚᱱ ᱢᱟᱱᱟᱣᱮ ᱠᱟᱱᱟ, ᱡᱮᱦᱮᱛᱩ ᱵᱟᱝᱞᱟ ᱢᱟᱫᱽᱫᱷᱚᱢ ᱛᱮ ᱟᱵᱚᱨᱮᱱ ᱜᱤᱫᱽᱨᱟᱹ ᱠᱚ ᱯᱟᱲᱦᱟᱜ ᱠᱟᱱ ᱛᱟᱵᱚᱱᱟ, ᱥᱮ ᱚᱱᱠᱟ ᱦᱳᱥᱴᱮᱞ, ᱴᱨᱟᱭᱵᱮᱞ ᱵᱟᱝ ᱠᱟᱛᱮ ᱨᱮᱦᱚᱸ ᱫᱤᱠᱩᱣᱟᱜ ᱦᱳᱥᱴᱮᱞ ᱨᱮᱵᱚᱱ ᱛᱟᱦᱮᱱ ᱠᱟᱱᱟ, ᱥᱮ ᱩᱱᱠᱩᱣᱟᱜ ᱡᱷᱚᱛᱚ ᱠᱤᱪᱷᱩ ᱵᱮᱵᱚᱦᱟᱨ, ᱟᱪᱟᱨ ᱵᱮᱵᱚᱦᱟᱨ ᱛᱮ ᱥᱮ ᱵᱟᱝᱞᱟ ᱢᱟᱫᱽᱫᱷᱚᱢ ᱛᱮᱵᱚᱱ ᱯᱟᱲᱦᱟᱜ ᱠᱟᱱᱟ᱾ ᱚᱱᱟ ᱠᱷᱟᱹᱛᱤᱨ ᱛᱮ ᱩᱱᱤ ᱟᱭᱳ ᱫᱚ ᱞᱮᱵᱮᱞ ᱮᱴᱚᱢ ᱫᱚ ᱟᱹᱞᱤᱧᱟᱜ ᱢᱚᱱᱮ ᱛᱮᱫᱚ ᱞᱟᱹᱭᱟ ᱚᱱᱟ ᱫᱚ ᱩᱪᱤᱛ ᱫᱚ ᱵᱟᱝ ᱠᱟᱱᱟ, ᱩᱱᱤ ᱦᱚᱸ ᱢᱟᱱᱟᱣ ᱫᱚ ᱟᱵᱚᱣᱟᱜ ᱫᱚ ᱞᱟᱹᱠ ᱠᱟᱱ ᱜᱮᱭᱟ᱾ ᱟᱨ ᱟᱵᱚᱣᱟᱜ ᱱᱚᱜᱼᱚᱭ ᱵᱤᱫᱩ ᱪᱟᱸᱫᱟᱱ ᱵᱚᱸᱜᱟ ᱠᱚ ᱱᱟᱦᱟᱜ ᱢᱮᱱᱟᱜ ᱫᱚ, ᱚᱱᱟ ᱫᱚ? ᱦᱮᱸ, ᱟᱫᱚ ᱵᱤᱫᱩ ᱪᱟᱸᱫᱟᱱ ᱵᱚᱸᱜᱟ ᱫᱚ ᱟᱵᱚᱣᱟᱜ ᱥᱟᱞᱮ ᱨᱮ ᱢᱮᱱᱟᱜᱼᱟ, ᱴᱷᱤᱠ ᱜᱮᱭᱟ, ᱠᱤᱱᱛᱩ ᱚᱱᱟ ᱞᱟᱦᱟᱨᱮ ᱡᱮᱦᱮᱛᱩ ᱱᱚᱣᱟ ᱥᱚᱨᱚᱥᱚᱛᱤ ᱯᱩᱡᱟᱹ ᱯᱟᱲᱟᱣ ᱟᱠᱟᱱᱟ, ᱡᱮᱦᱮᱛᱩ ᱟᱵᱚᱨᱮᱱ ᱜᱤᱫᱽᱨᱟᱹ ᱢᱟ ᱚᱱᱟ ᱵᱟᱝᱞᱟ ᱢᱟᱫᱽᱫᱷᱚᱢ ᱨᱮ ᱫᱮᱵᱤ ᱴᱷᱮᱱ ᱜᱮᱭᱟᱱ ᱠᱚ ᱧᱟᱢᱮᱜᱼᱟ, ᱛᱚ ᱚᱛᱚᱭᱮᱵ ᱩᱱᱤ ᱜᱮᱭᱟᱱ ᱮᱢ ᱫᱮᱵᱤ ᱫᱚ ᱞᱮᱵᱮᱞ ᱮᱴᱚᱢ ᱫᱚ ᱟᱵᱚᱣᱟᱜ ᱫᱚ ᱩᱪᱤᱛ ᱫᱚ ᱵᱟᱝ ᱠᱟᱱᱟ, ᱟᱹᱞᱤᱧᱟᱜ ᱢᱚᱱᱮ ᱛᱮᱫᱚᱭ ᱞᱟᱹᱭᱟ᱾ ᱟᱨ ᱱᱚᱝᱠᱟ ᱚᱠᱟ ᱠᱚᱨᱮ ᱱᱚᱝᱠᱟ ᱯᱮᱲᱟ ᱫᱟᱨᱟᱢ ᱠᱚᱯᱮ ᱪᱟᱞᱟᱜ ᱠᱟᱱᱟ ᱥᱮ ᱮᱱᱮᱡ ᱥᱮᱨᱮᱧ ᱠᱚ? ᱥᱚᱨᱚᱥᱚᱛᱤ ᱵᱚᱸᱜᱟ ᱨᱮᱫᱚ ᱦᱚᱸᱜᱼᱚᱭ ᱯᱳᱭᱞᱳ ᱫᱷᱟᱣ ᱜᱮᱞᱮ ᱧᱟᱢ ᱠᱮᱜᱼᱟ᱾ ᱟᱨ ᱫᱩᱨᱜᱟᱹ ᱵᱚᱸᱜᱟ ᱠᱚᱨᱮ ᱫᱚᱞᱮ ᱪᱟᱞᱟᱣ ᱟᱠᱟᱱ ᱜᱮᱭᱟ, ᱟᱨ ᱵᱤᱵᱷᱤᱱᱱᱚ ᱯᱨᱳᱜᱨᱟᱢ ᱠᱚᱨᱮ ᱦᱚᱸᱞᱮ ᱪᱟᱞᱟᱣ ᱟᱠᱟᱱ ᱜᱮᱭᱟ, ᱠᱤᱱᱛᱩ ᱦᱚᱸᱜᱼᱚᱭ ᱥᱚᱨᱚᱥᱚᱛᱤᱭᱟᱜ ᱫᱚ ᱦᱚᱸᱜᱼᱚᱭ ᱱᱤᱭᱟᱹ ᱜᱮ ᱯᱳᱭᱞᱳ ᱠᱟᱱ ᱛᱟᱞᱮᱭᱟ᱾ ᱟᱪᱪᱷᱟ, ᱱᱚᱜᱼᱚᱭ ᱡᱮ ᱟᱯᱮᱭᱟᱜ ᱛᱚ ᱮᱱᱮᱡ ᱥᱮᱨᱮᱧ ᱫᱚᱞ ᱢᱮᱱᱟᱜᱼᱟ, ᱟᱯᱮ ᱪᱮᱫ ᱠᱚ ᱮᱱᱮᱡ ᱥᱮᱨᱮᱧ ᱯᱮ ᱪᱟᱨᱪᱟᱭᱮᱫᱟ ᱟᱯᱮ ᱫᱚ? ᱟᱞᱮ ᱫᱚ ᱯᱚᱨᱚᱵᱽ, ᱦᱮᱸ᱾ ᱵᱤᱥᱮᱥ ᱠᱟᱭᱛᱮ, ᱦᱮᱸ᱾ ᱟᱨ ᱟᱵᱚ ᱡᱟᱦᱟᱸ ᱞᱟᱭᱼᱞᱟᱠᱪᱟᱨ ᱥᱮ ᱵᱤᱦᱟᱹ ᱵᱟᱯᱞᱟ ᱠᱚᱨᱮ ᱢᱮᱱᱟᱜ ᱛᱟᱵᱚᱱᱟ, ᱚᱱᱟ ᱠᱚᱨᱮ ᱜᱮᱞᱮ ᱪᱚᱨᱪᱟ ᱜᱮᱭᱟ, ᱟᱨ ᱢᱟᱜ ᱢᱚᱬᱮ, ᱵᱟᱦᱟ ᱠᱚᱨᱮ᱾ ᱟᱪᱪᱷᱟ, ᱟᱯᱮ ᱫᱚ ᱱᱚᱜᱼᱚᱭ ᱡᱮ ᱡᱚᱝᱜᱚᱞ ᱢᱚᱦᱚᱞ ᱩᱛᱥᱚᱵ ᱦᱩᱭᱱᱟ ᱦᱚᱞᱟ ᱢᱟᱦᱫᱮᱨ, ᱛᱟᱨᱯᱚᱨᱮ ᱟᱨᱦᱚᱸ ᱡᱚᱭ ᱡᱚᱦᱟᱨ ᱢᱮᱞᱟ ᱦᱩᱭᱱᱟ, ᱱᱚᱣᱟ ᱠᱚᱨᱮ ᱯᱮ ᱥᱮᱞᱮᱫᱚᱜ ᱠᱟᱱ ᱛᱟᱵᱚᱱᱟ ᱥᱮ ᱵᱟᱝ? ᱦᱮᱸ, ᱯᱨᱚᱛᱛᱮᱠᱴᱟ ᱤᱭᱟᱹ ᱨᱮᱜᱮ ᱥᱮᱞᱮᱫ ᱫᱚ ᱢᱮᱱᱟᱜ ᱨᱮᱜᱮ ᱟᱞᱮ ᱫᱚ ᱥᱮᱞᱮᱫ ᱫᱚᱞᱮ ᱛᱟᱦᱮᱱ ᱜᱮᱭᱟ, ᱥᱮ ᱱᱮᱣᱛᱟ ᱫᱚᱠᱚ ᱧᱟᱢ ᱜᱮᱭᱟ, ᱪᱮᱫᱟᱜ ᱥᱮ ᱟᱞᱮ ᱫᱚ 3 ᱵᱚᱪᱷᱚᱨ ᱯᱚᱨ ᱯᱚᱨ ᱵᱞᱚᱠ ᱪᱟᱢᱯᱤᱭᱟᱱ ᱟᱠᱟᱱᱟᱞᱮ᱾ ᱚᱱᱟ ᱠᱷᱟᱹᱛᱤᱨ ᱛᱮ ᱟᱞᱮ ᱫᱚ ᱵᱤᱰᱤᱳ ᱚᱯᱷᱤᱥ ᱛᱚᱨᱚᱯ ᱠᱷᱚᱱᱟᱜ ᱦᱚᱸ ᱱᱮᱣᱛᱟ ᱫᱚᱞᱮ ᱧᱟᱢᱮᱫ ᱜᱮᱭᱟ ᱯᱳᱭᱞᱳ ᱨᱮᱜᱮ, ᱮᱱᱠᱷᱟᱱ ᱜᱚᱲᱚ ᱥᱚᱯᱚᱦᱚᱫ ᱫᱚ ᱮᱠᱷᱚᱱᱳ ᱯᱚᱨᱡᱚᱱᱛᱚ ᱟᱹᱣᱨᱤ ᱞᱮ ᱧᱟᱢᱟ᱾ ᱚᱱᱟᱜᱮ ᱟᱞᱮ ᱞᱮ ᱪᱮᱥᱴᱟᱭᱮᱫᱼᱟ ᱡᱟᱛᱮ ᱵᱷᱟᱛᱟ ᱦᱚᱸᱞᱮ ᱧᱟᱢ ᱢᱟ᱾ ᱚ, ᱥᱤᱞᱯᱤ ᱵᱷᱟᱛᱟ ᱟᱹᱣᱨᱤ ᱯᱮ ᱧᱟᱢᱟ? ᱥᱤᱞᱯᱤ ᱵᱷᱟᱛᱟ ᱟᱹᱣᱨᱤ ᱞᱮ ᱧᱟᱢᱟ, ᱚᱱᱟ ᱞᱟᱹᱜᱤᱫ ᱟᱹᱰᱤ ᱞᱮ ᱠᱩᱨᱩᱢᱩᱴᱩᱭᱮᱫᱼᱟ᱾ ᱢᱚᱱᱛᱨᱤ ᱢᱚᱦᱚᱞ ᱴᱷᱮᱱ ᱦᱚᱸ ᱦᱚᱞᱟ ᱞᱮ ᱫᱩᱠᱟᱹᱱᱟ, ᱥᱮ ᱩᱱᱤ ᱦᱚᱸᱞᱮ ᱟᱸᱡᱚᱢ ᱠᱟᱣᱫᱮᱭᱟ᱾ ᱩᱱᱤ ᱪᱮᱫ ᱮ ᱢᱮᱱ ᱮᱫᱟ? ᱟᱫᱚ ᱞᱟᱹᱭᱫᱟ, ᱦᱮᱸ, ᱪᱮᱫᱟᱜ ᱵᱟᱯᱮ ᱧᱟᱢᱟ, ᱧᱟᱢᱚᱜ ᱦᱩᱭᱩᱜᱼᱟ᱾ ᱦᱮᱸ᱾ ᱛᱚ ᱚᱱᱟ ᱠᱷᱟᱹᱛᱤᱨ ᱛᱮᱜᱮ ᱟᱹᱰᱤ ᱡᱳᱨ ᱪᱮᱥᱴᱟᱭᱮᱫᱟᱞᱮ, ᱥᱮ ᱩᱱᱠᱩ ᱥᱟᱶ ᱡᱚᱯᱲᱟᱣ ᱠᱟᱹᱴᱤᱡ ᱫᱚᱞᱮ ᱛᱟᱦᱮᱸ ᱧᱚᱜᱚᱜ ᱠᱟᱱ ᱜᱮᱭᱟ᱾ ᱟᱪᱪᱷᱟ, ᱡᱚᱭ ᱡᱚᱦᱟᱨ ᱢᱮᱞᱟ ᱫᱚ ᱟᱵᱚ ᱞᱟᱹᱜᱤᱫ ᱛᱤᱱᱟᱹᱜ ᱡᱚᱛᱷᱟᱛ ᱟᱹᱱᱤᱡ? ᱡᱚᱭ ᱡᱚᱦᱟᱨ ᱢᱮᱞᱟ ᱫᱚ ᱟᱹᱞᱤᱧᱟᱜ ᱠᱟᱛᱷᱟ ᱛᱮᱫᱚᱭ ᱞᱟᱹᱭᱟ, ᱡᱚᱭ ᱡᱚᱦᱟᱨ ᱢᱮᱞᱟ ᱫᱚ ᱥᱮ ᱱᱚᱣᱟ ᱢᱟᱲᱟᱝ ᱫᱚ ᱡᱚᱭ ᱡᱚᱦᱟᱨ ᱡᱚᱦᱟᱨ ᱫᱚ ᱵᱟᱝ ᱦᱩᱭ ᱠᱟᱱᱟ, ᱥᱮ ᱟᱫᱚ ᱚᱱᱟ ᱱᱮᱥ ᱜᱮ ᱯᱨᱚᱛᱷᱚᱢ ᱟᱞᱮ ᱦᱚᱸᱞᱮ ᱥᱮᱴᱮᱨ ᱠᱟᱣᱫᱟ᱾ ᱦᱮᱸ᱾ ᱠᱤᱱᱛᱩ ᱱᱚᱣᱟ ᱞᱟᱦᱟ ᱨᱮᱫᱚ ᱵᱟᱝ ᱦᱩᱭ ᱠᱟᱱᱟ᱾ ᱛᱚ ᱟᱹᱞᱤᱧᱟᱜ ᱢᱚᱱᱮ ᱛᱮᱫᱚ ᱞᱟᱹᱭᱟ, ᱡᱚᱭ ᱡᱚᱦᱟᱨ ᱢᱮᱞᱟ ᱫᱚ ᱟᱵᱚᱣᱟᱜ ᱥᱟᱱᱛᱟᱲ ᱥᱟᱶ ᱠᱚ ᱢᱮᱥᱟᱜ ᱞᱟᱹᱜᱤᱫᱚᱜ ᱠᱟᱱᱟ ᱥᱮ, ᱛᱚ ᱚᱱᱟ ᱛᱮᱫᱚ ᱞᱤᱧ ᱞᱟᱹᱭᱟ ᱠᱟᱹᱴᱤᱡ ᱦᱟᱯᱮᱱ ᱫᱤᱱ ᱨᱮ ᱡᱟᱹᱱᱤᱡ ᱟᱵᱚᱣᱟᱜ ᱵᱷᱟᱜᱽ ᱦᱟᱹᱴᱤᱧ ᱠᱚ ᱦᱟᱛᱟᱣ ᱫᱟᱲᱮᱭᱟᱜᱼᱟ, ᱚᱱᱠᱟ ᱟᱹᱞᱤᱧᱟᱜ ᱢᱚᱱᱮ ᱛᱮᱫᱚᱭ ᱞᱟᱹᱭᱮᱜᱼᱟ᱾ ᱦᱮᱸ, ᱵᱷᱟᱜᱽ ᱦᱟᱹᱴᱤᱧ ᱚᱠᱚᱭ ᱠᱚ ᱦᱟᱛᱟᱣ ᱫᱟᱲᱮᱭᱟᱜᱼᱟ? ᱩᱱᱠᱩ ᱡᱚᱭ ᱡᱚᱦᱟᱨ ᱢᱮᱞᱟ ᱡᱟᱦᱟᱸ ᱱᱤᱛᱚᱜ ᱫᱚ ᱠᱩᱲᱵᱤ ᱠᱟᱥᱴ ᱨᱮᱱ ᱡᱟᱦᱟᱸ ᱠᱚ ᱞᱟᱹᱭᱚᱜ ᱠᱟᱱᱟ, ᱟᱞᱮ ᱦᱚᱸ ᱟᱹᱫᱤᱵᱟᱹᱥᱤ ᱠᱟᱱ ᱜᱮᱭᱟᱞᱮ᱾ ᱟᱪᱪᱷᱟ᱾ ᱱᱤᱛᱚᱜ ᱫᱚ ᱨᱟᱯᱟᱪᱟᱜ ᱪᱟᱞᱟᱜ ᱠᱟᱱᱟ᱾ ᱦᱮᱸ᱾ ᱛᱚ ᱚᱱᱟ ᱜᱮᱞᱤᱧ ᱞᱟᱹᱭᱫᱟ, ᱟᱵᱚᱣᱟᱜ ᱵᱷᱟᱠᱨᱟ ᱫᱚ ᱡᱟᱹᱱᱤᱡ ᱟᱵᱚ ᱥᱟᱶ ᱠᱚ ᱢᱮᱥᱟᱞ ᱟᱠᱟᱱᱟ᱾ ᱮᱲᱮ ᱫᱟᱲᱮᱭᱟᱵᱚᱱᱟ᱾ ᱚᱱᱟᱜᱮ ᱟᱹᱞᱤᱧᱟᱜ ᱞᱤᱧ ᱞᱟᱹᱭᱟ, ᱡᱚᱭ ᱡᱚᱦᱟᱨ ᱢᱮᱞᱟ ᱫᱚ ᱡᱟᱹᱱᱤᱡ ᱠᱷᱟᱱ ᱟᱵᱚᱣᱟᱜ ᱦᱟᱯᱮᱱ ᱫᱤᱱ ᱞᱟᱹᱜᱤᱫ ᱡᱟᱹᱱᱤᱡ ᱵᱟᱹᱲᱤᱡ ᱫᱟᱲᱮᱭᱟᱜᱼᱟ᱾ ᱜᱚᱢᱠᱮ, ᱟᱢᱟᱜ ᱧᱩᱛᱩᱢ ᱫᱚ? ᱤᱧᱟᱹᱜ ᱫᱚ ᱱᱚᱨᱮᱱ ᱴᱩᱰᱩ᱾ ᱟᱹᱛᱩ? ᱟᱹᱛᱩ ᱵᱟᱢᱲᱮ ᱜᱷᱩᱴᱩ᱾ ᱟᱪᱪᱷᱟ᱾ ᱟᱨ ᱜᱚᱢᱠᱮ, ᱟᱢᱟᱜ ᱧᱩᱛᱩᱢ ᱫᱚ? ᱤᱧ ᱥᱩᱨᱮᱱ ᱢᱩᱨᱢᱩ᱾ ᱴᱷᱤᱠ ᱜᱮᱭᱟ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾